ᱡᱚᱦᱟᱨ ᱥᱟᱱᱟᱢ ᱠᱚ᱾ ᱛᱮᱦᱮᱧ ᱫᱚ ᱟᱨᱦᱚᱸ ᱢᱤᱫᱴᱟᱝ ᱠᱚᱱᱯᱷᱤᱭᱩᱡᱽ ᱨᱮᱱᱟᱜ ᱠᱚᱥᱪᱮᱱ ᱟᱹᱜᱩ ᱠᱟᱛᱮᱧ ᱦᱮᱡ ᱟᱠᱟᱱᱟ᱾ ᱤᱝᱞᱤᱥ ᱨᱮᱫᱚ ᱟᱹᱰᱤ ᱜᱟᱱ ᱠᱚᱥᱪᱮᱱ ᱜᱮ ᱛᱟᱦᱮᱱᱟ, ᱡᱟᱦᱟᱸ ᱫᱚ ᱠᱚᱱᱯᱷᱤᱭᱩᱡᱚᱱ, ᱯᱷᱩᱞᱞᱤ ᱠᱚᱱᱯᱷᱤᱭᱩᱡᱚᱱ ᱪᱟᱵᱟᱜ ᱟᱠᱚ ᱡᱟᱦᱟᱸᱭ ᱜᱮ᱾ ᱛᱚ ᱚᱱᱟ ᱠᱚᱱᱯᱷᱤᱭᱩᱡᱚᱱ ᱟᱞᱚ ᱦᱩᱭᱩᱜ ᱢᱟ, ᱚᱱᱟ ᱠᱷᱟᱹᱛᱤᱨ ᱱᱚᱣᱟ ᱴᱨᱟᱭᱵᱟᱞ ᱥᱮᱪᱮᱫ ᱨᱮᱱᱟᱜ ᱡᱟᱦᱟᱸ ᱪᱮᱱᱮᱞ, ᱚᱱᱟᱨᱮ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱛᱚ ᱠᱚᱥᱪᱮᱱ ᱫᱚ ᱪᱮᱫ ᱠᱟᱱᱟ, ᱥᱮ ᱠᱚᱥᱪᱮᱱ ᱡᱟᱦᱟᱸ ᱠᱚᱱᱯᱷᱤᱭᱩᱡᱤᱝ ᱞᱟᱹᱭᱫᱟ ᱪᱮᱫ ᱠᱟᱱᱟ, ᱡᱮ what is the sound of sea? ᱡᱚᱠᱷᱚᱱ ᱟᱵᱚᱨᱮᱱ ᱜᱤᱫᱽᱨᱟᱹ ABCD ᱠᱚ ᱪᱮᱫᱚᱜ ᱠᱟᱱᱟ, ᱮᱠᱫᱚᱢ ᱱᱟᱨᱥᱟᱨᱤ, LKG ᱞᱮᱵᱮᱞ ᱨᱮ, ᱩᱱᱠᱩ ᱫᱚᱵᱚᱱ ᱪᱮᱫ ᱟᱠᱚ ᱠᱟᱱᱟ ᱡᱮ A for ᱫᱚ ᱮᱯᱮᱞ ᱦᱩᱭᱩᱜ ᱠᱟᱱᱟ, B for ᱫᱚ ᱵᱚᱞ ᱦᱩᱭᱩᱜ ᱠᱟᱱᱟ, ᱮᱱᱰ C for ᱫᱚ ᱥᱟᱰᱮᱱᱞᱤ ᱠᱮᱴ ᱵᱚᱱ ᱞᱟᱹᱭᱫᱟ᱾ ᱱᱚᱣᱟ C ᱫᱚ ᱥ ᱞᱮᱠᱟ ᱵᱚᱱ ᱞᱟᱹᱭᱫᱟ, ᱵᱟᱴ ᱚᱱᱟ ᱨᱮᱱᱟᱜ ᱥᱟᱣᱩᱱᱰ ᱫᱚ ᱠᱮᱴ ᱦᱩᱭᱩᱜ ᱠᱟᱱᱟ᱾ ᱫᱮᱱ ᱟᱜᱮᱱ ᱡᱚᱠᱷᱚᱱ K ᱵᱚᱱ ᱯᱟᱲᱦᱟᱜ ᱠᱟᱱᱟ, I J K L, K, K for kite, ᱚᱱᱟ ᱦᱚᱸ ᱠ ᱨᱮᱱᱟᱜ ᱥᱟᱣᱩᱱᱰ, C ᱦᱚᱸ ᱠ, K ᱦᱚᱸ ᱠ᱾ ᱛᱚ ᱪᱤᱠᱟᱹᱛᱮ ᱦᱩᱭᱩᱜ ᱠᱟᱱᱟ? ᱚᱱᱟ ᱠᱚᱱᱯᱷᱤᱭᱩᱡᱚᱱ ᱪᱮᱫᱟᱜ ᱦᱩᱭᱩᱜ ᱠᱟᱱᱟ ᱥᱮ ᱵᱟᱝ ᱦᱩᱭᱩᱜᱼᱟ, ᱚᱠᱟ ᱥᱚᱢᱚᱭ ᱨᱮ ᱪᱮᱫ ᱵᱚᱱ ᱵᱮᱵᱚᱦᱟᱨᱟ ᱵᱟᱵᱚᱱ ᱵᱮᱵᱚᱦᱟᱨᱟ, ᱛᱮᱦᱮᱧ ᱫᱚ ᱚᱱᱟᱜᱮ ᱪᱮᱯᱴᱟᱨ ᱠᱟᱱᱟ᱾ ᱛᱚ ᱯᱷᱟᱨᱥᱴ ᱚᱯᱷ ᱚᱞ C ᱵᱚᱱ ᱠᱞᱤᱭᱟᱨ ᱞᱮᱜᱮ᱾ C ᱫᱚ ᱪᱮᱫᱟᱜ K ᱠᱟᱱᱟᱭ, ᱠ ᱥᱟᱣᱩᱱᱰ ᱦᱤᱡᱩᱜ ᱠᱟᱱᱟ, ᱟᱨ C ᱠᱷᱚᱱ ᱪᱤᱠᱟᱹᱛᱮ ᱥ ᱥᱟᱣᱩᱱᱰ ᱦᱤᱡᱩᱜᱼᱟ? ᱪᱚᱞᱚ ᱚᱱᱟ ᱜᱮᱵᱚᱱ ᱯᱟᱲᱦᱟᱣ ᱞᱮᱜᱮ᱾ What is the sound of C? C, C ᱨᱮᱱᱟᱜ ᱫᱚ ᱵᱟᱨ ᱨᱚᱠᱚᱢ ᱥᱟᱣᱩᱱᱰ ᱠᱟᱱᱟ᱾ ᱮᱱᱠᱷᱟᱱ ᱪᱮᱫ ᱞᱮᱠᱟ? ᱢᱤᱫᱴᱟᱝ ᱫᱚᱠᱚ ᱢᱮᱱᱟ ᱦᱟᱨᱰ ᱥᱟᱣᱩᱱᱰ᱾ ᱦᱟᱨᱰ ᱢᱤᱱᱥ ᱡᱳᱨ, ᱠ᱾ ᱩᱱ ᱡᱚᱠᱷᱚᱱ ᱠ ᱵᱚᱱ ᱢᱮᱱᱫᱟ, ᱚᱱᱟ ᱫᱚᱠᱚ ᱞᱟᱹᱭᱫᱟ ᱦᱟᱨᱰ ᱥᱟᱣᱩᱱᱰ᱾ ᱚᱱᱟ ᱨᱮᱱᱟᱜ ᱱᱚᱣᱟ ᱦᱚᱸ ᱥᱤᱢᱵᱚᱞ ᱦᱚᱸ ᱱᱚᱝᱠᱟ ᱜᱮ᱾ ᱟᱨ ᱥᱚᱯᱷᱴ ᱥᱟᱣᱩᱱᱰ ᱫᱚ ᱦᱩᱭᱩᱜ ᱠᱟᱱᱟ ᱥ, ᱥ ᱦᱚᱸᱵᱚᱱ ᱢᱮᱱᱫᱟ᱾ ᱛᱚᱵᱮ ᱚᱠᱟ ᱠᱷᱮᱛᱨᱮ ᱨᱮ ᱱᱚᱣᱟ ᱞᱮᱴᱟᱨᱥ ᱡᱟᱦᱟᱸ ᱢᱮᱱᱟᱜᱼᱟ, ᱚᱱᱟ ᱜᱮᱵᱚᱱ ᱧᱮᱞ ᱞᱮᱜᱮ᱾ A O U, A O U, ᱟᱨ ᱱᱚᱣᱟ ᱯᱟᱥᱴᱟ ᱫᱚᱧ ᱚᱞ ᱟᱠᱟᱫᱼᱟ E I Y᱾ ᱱᱚᱣᱟ ᱫᱷᱟᱹᱵᱤᱡ ᱫᱚ ᱡᱷᱚᱛᱚ ᱵᱷᱟᱣᱮᱞ ᱠᱟᱱᱟ ᱟᱨ ᱱᱚᱣᱟ ᱫᱚ ᱥᱮᱢᱤ ᱵᱷᱟᱣᱮᱞ ᱮ ᱞᱮᱠᱷᱟᱜ ᱠᱟᱱᱟ᱾ ᱛᱚ ᱱᱚᱣᱟ ᱵᱷᱟᱣᱮᱞ ᱪᱮᱛᱟᱱ ᱜᱮ ᱱᱚᱣᱟ C ᱨᱮᱱᱟᱜ ᱥᱟᱣᱩᱱᱰ ᱫᱚ ᱰᱤᱯᱮᱱᱰᱚᱜ ᱠᱟᱱᱟ᱾ ᱡᱚᱠᱷᱚᱱ ᱱᱚᱣᱟ ᱯᱮᱭᱟ ᱥᱟᱣᱩᱱᱰ ᱛᱟᱦᱮᱱᱟ ᱥᱮᱠᱮᱱᱰ ᱨᱮ, ᱡᱟᱥᱴ C ᱛᱟᱭᱱᱚᱢ ᱨᱮᱜᱮ ᱡᱚᱠᱷᱚᱱ ᱱᱚᱣᱟ ᱞᱮᱴᱟᱨᱥ ᱠᱚ ᱛᱟᱦᱮᱱᱟ, ᱩᱱ ᱫᱚ ᱱᱚᱣᱟ ᱥᱟᱣᱩᱱᱰ ᱫᱚ K ᱨᱮᱱᱟᱜ ᱥᱟᱣᱩᱱᱰ ᱦᱤᱡᱩᱜ ᱠᱟᱱᱟ ᱥᱮ ᱦᱟᱨᱰ ᱥᱟᱣᱩᱱᱰ ᱦᱤᱡᱩᱜ ᱠᱟᱱᱟ᱾ ᱡᱮᱢᱚᱱ C A T, A ᱫᱚ ᱦᱩᱭᱩᱜ ᱠᱟᱱᱟ ᱡᱟᱥᱴ C ᱛᱟᱭᱱᱚᱢ ᱨᱮᱜᱮ ᱛᱟᱦᱮᱸ ᱫᱚᱨᱠᱟᱨ, ᱩᱱ ᱠᱷᱟᱱ ᱜᱮ C ᱫᱚ ᱠ ᱨᱮᱱᱟᱜ ᱥᱟᱣᱩᱱᱰ ᱦᱤᱡᱩᱜ ᱠᱟᱱᱟ᱾ C ᱛᱟᱭᱱᱚᱢ ᱨᱮ ᱡᱩᱫᱤ O ᱛᱟᱦᱮᱱᱟ, O ᱛᱟᱦᱮᱱᱟ, ᱡᱮᱢᱚᱱ C O T, ᱠᱚᱴ, ᱠᱚᱴ ᱢᱮᱱ ᱫᱚ ᱯᱟᱨᱠᱚᱢ᱾ ᱛᱚ ᱩᱱ ᱦᱚᱸ C ᱫᱚ ᱠ ᱥᱟᱣᱩᱱᱰ ᱜᱮ ᱛᱟᱦᱮᱱ ᱠᱟᱱᱟ, ᱠᱚᱴ᱾ U ᱡᱩᱫᱤ ᱛᱟᱦᱮᱱᱟ, C, C U T, ᱩᱱ ᱦᱚᱸ ᱥᱟᱴ ᱫᱚ ᱵᱟᱝ, ᱠᱟᱴ ᱦᱩᱭᱩᱜ ᱠᱟᱱᱟ᱾ ᱥᱮᱴ, ᱥᱚᱴ ᱥᱮ ᱥᱟᱴ ᱫᱚ ᱵᱟᱝ, ᱠᱮᱴ, ᱠᱚᱴ ᱮᱱᱰ ᱠᱟᱴ ᱦᱩᱭᱩᱜᱼᱟ, ᱵᱤᱠᱚᱡᱽ A O U ᱡᱟᱦᱟᱸ ᱫᱚ ᱟᱞᱯᱷᱟᱵᱮᱴ ᱠᱟᱱᱟ, ᱚᱱᱟ ᱫᱚ just adjacent to the C ᱢᱮᱱᱟᱜᱼᱟ, ᱥᱮᱠᱮᱱᱰ ᱡᱟᱭᱜᱟ ᱨᱮᱜᱮ ᱢᱮᱱᱟᱜᱼᱟ᱾ ᱮᱱᱠᱷᱟᱱ ᱫᱚ ᱱᱚᱣᱟ ᱠᱚ ᱡᱟᱭᱜᱟ ᱨᱮᱫᱚ C ᱫᱚ ᱦᱟᱨᱰ ᱥᱟᱣᱩᱱᱰ ᱨᱮ ᱛᱟᱦᱮᱱᱟ, ᱡᱟᱦᱟᱸ ᱫᱚ ᱦᱩᱭᱩᱜ ᱠᱟᱱᱟ ᱠ ᱨᱮᱱᱟᱜ ᱥᱟᱣᱩᱱᱰ᱾ ᱮᱱᱰ ᱚᱱᱠᱟ ᱜᱮᱵᱚᱱ ᱧᱮᱞ ᱞᱮᱜᱮ, ᱡᱚᱠᱷᱚᱱ second, just adjacent letter C, second ᱡᱟᱦᱟᱸ ᱯᱚᱡᱤᱥᱚᱱ ᱠᱟᱱᱟ, ᱚᱱᱟ ᱡᱟᱭᱜᱟ ᱨᱮ ᱡᱩᱫᱤ ᱱᱚᱣᱟ ᱵᱷᱟᱣᱮᱞ ᱠᱚ ᱮᱱᱰ ᱱᱚᱣᱟᱴᱟᱜ ᱥᱮᱢᱤ ᱵᱷᱟᱣᱮᱞ ᱛᱟᱦᱮᱱ ᱠᱟᱱᱟ, ᱩᱱ ᱥᱚᱢᱚᱭ ᱜᱮ C ᱨᱮᱱᱟᱜ ᱫᱚ ᱥᱚᱯᱷᱴ ᱥᱟᱣᱩᱱᱰ ᱦᱤᱡᱩᱜ ᱠᱟᱱᱟ᱾ ᱡᱮᱢᱚᱱ C E M E, cement, ᱩᱱ ᱫᱚ ᱠᱮᱢᱮᱱᱴ ᱫᱚ ᱵᱟᱝ, ᱥᱤᱢᱮᱱᱴ ᱠᱚ ᱢᱮᱱᱫᱟ᱾ I, city, ᱠᱤᱴᱤ ᱫᱚ ᱵᱟᱝ, ᱩᱱ ᱫᱚ ᱦᱩᱭᱩᱜ ᱠᱟᱱᱟ ᱥᱤᱴᱤ, ᱵᱤᱠᱚᱡᱽ I ᱢᱮᱱᱟᱜᱼᱟ᱾ ᱫᱮᱱ Y, Y ᱫᱚ ᱦᱩᱭᱩᱜ ᱠᱟᱱᱟ ᱥᱟᱭᱠᱮᱞ, ᱥᱤᱞᱤᱱᱰᱟᱨ᱾ ᱡᱩᱫᱤ ᱱᱚᱣᱟ ᱠᱚ ᱥᱮᱠᱮᱱᱰ ᱯᱚᱡᱤᱥᱚᱱ ᱨᱮ ᱛᱟᱦᱮᱱᱟ, ᱩᱱ ᱫᱚ ᱥᱚᱯᱷᱴ ᱥᱟᱣᱩᱱᱰ ᱦᱤᱡᱩᱜᱼᱟ, ᱥ ᱨᱮᱱᱟᱜ ᱥᱟᱣᱩᱱᱰ ᱦᱤᱡᱩᱜᱼᱟ᱾ ᱟᱨ ᱡᱚᱠᱷᱚᱱ ᱱᱚᱣᱟ ᱠᱚ ᱛᱟᱦᱮᱱᱟ, A O U ᱛᱟᱦᱮᱱᱟ, ᱩᱱ ᱫᱚ C ᱨᱮᱱᱟᱜ ᱫᱚ ᱦᱟᱨᱰ ᱥᱟᱣᱩᱱᱰ ᱦᱤᱡᱩᱜᱼᱟ᱾ ᱮᱱᱰ ᱚᱯᱷ ᱠᱳᱨᱥ, ᱟᱨ ᱢᱤᱫᱴᱟᱝ ᱩᱭᱦᱟᱹᱨ ᱫᱚᱦᱚᱭ ᱢᱟᱵᱚᱱ, ᱡᱚᱠᱷᱚᱱ C ᱡᱟᱦᱟᱸ ᱣᱟᱨᱰ ᱨᱮᱱᱟᱜ ᱮᱠᱫᱚᱢ ᱞᱟᱥᱴ ᱨᱮ ᱛᱟᱦᱮᱱᱟ, ᱮᱠᱫᱚᱢ ᱢᱩᱪᱟᱹᱫ ᱨᱮ, ᱩᱱ ᱥᱚᱢᱚᱭ ᱦᱚᱸ ᱚᱱᱟ ᱨᱮᱱᱟᱜ ᱥᱟᱣᱩᱱᱰ ᱫᱚ ᱦᱟᱨᱰ ᱥᱟᱣᱩᱱᱰ ᱜᱮ ᱦᱤᱡᱩᱜᱼᱟ᱾ ᱡᱮᱢᱚᱱ ᱢᱤᱭᱩᱡᱤᱠ, C ᱩᱱ ᱫᱚ ᱦᱩᱭᱩᱜᱼᱟ ᱦᱟᱨᱰ ᱥᱟᱣᱩᱱᱰ ᱛᱮ ᱢᱤᱭᱩᱡᱤᱠ᱾ ᱵᱟᱥ, ᱛᱮᱦᱮᱧᱟᱜ ᱱᱚᱣᱟ ᱪᱮᱯᱴᱟᱨ ᱜᱮ ᱱᱚᱰᱮ ᱜᱮ ᱢᱩᱪᱟᱹᱫ ᱮᱱᱟ᱾